ᱡᱚᱦᱟᱨ, ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱥᱟᱱᱛᱷᱟᱞ ᱤᱱᱯᱷᱚᱨᱢᱮᱥᱚᱱ ᱤᱭᱩᱴᱤᱭᱩᱵ ᱪᱮᱱᱮᱞ ᱨᱮ᱾ ᱛᱚ ᱛᱷᱟᱢᱵᱱᱮᱞ ᱧᱮᱞ ᱠᱟᱛᱮ ᱜᱮ ᱵᱟᱨᱟᱵᱟᱨᱤ ᱠᱟᱛᱷᱟ ᱢᱟ ᱟᱯᱮ ᱥᱟᱱᱟᱢ ᱠᱚᱯᱮ ᱵᱟᱲᱟᱭ ᱠᱮᱫ ᱜᱮᱭᱟ᱾ ᱛᱚ ᱫᱮᱞᱟ ᱵᱟᱵᱚᱱ ᱵᱤᱞᱚᱢᱟ ᱟᱨ ᱟᱵᱚᱣᱟᱜ ᱛᱮᱦᱮᱧᱟᱜ ᱪᱮᱫ ᱠᱷᱟᱥ ᱢᱩᱫᱽᱫᱟ ᱠᱟᱱᱟ ᱚᱱᱟ ᱵᱟᱵᱚᱛ ᱨᱮᱵᱚᱱ ᱜᱟᱞᱢᱟᱨᱟᱣ ᱞᱟᱹᱜᱤᱫ᱾ ᱪᱮᱫ ᱞᱮᱠᱟ ᱛᱮᱦᱮᱧ ᱥᱮᱛᱟᱜ ᱥᱮᱛᱟᱜ ᱜᱮ ᱣᱟᱴᱥᱮᱯ ᱤᱧ ᱪᱮᱠ ᱠᱮᱫᱟ, ᱛᱚ ᱚᱱᱟᱨᱮ ᱢᱤᱫᱴᱟᱝ ᱯᱮᱯᱟᱨ ᱠᱟᱴᱤᱝ ᱤᱧ ᱧᱮᱞ ᱧᱟᱢ ᱠᱮᱫᱟ᱾ ᱟᱯᱮ ᱥᱟᱱᱟᱢ ᱠᱚ ᱱᱟᱦᱟᱜ ᱚᱱᱟ ᱯᱮᱯᱟᱨ ᱠᱟᱴᱤᱝ ᱦᱚᱸᱧ ᱧᱮᱞ ᱦᱚᱪᱚ ᱯᱮᱭᱟ, ᱟᱨ ᱚᱱᱟ ᱪᱮᱫ ᱠᱟᱱᱟ ᱚᱱᱟ ᱦᱚᱸ ᱯᱟᱲᱦᱟᱣ ᱠᱟᱛᱮ ᱤᱧ ᱟᱸᱡᱚᱢ ᱟᱯᱮᱭᱟ᱾ ᱛᱚ ᱟᱨ ᱯᱮᱯᱟᱨ ᱠᱟᱴᱤᱝ ᱨᱮ ᱟᱹᱰᱤ ᱦᱟᱦᱟᱲᱟᱣᱟᱱᱟᱜ ᱠᱟᱛᱷᱟ ᱜᱮ ᱚᱞ ᱟᱠᱟᱱ ᱛᱟᱦᱮᱱᱟ ᱡᱮ ᱚᱠᱟ ᱡᱟᱭ ᱦᱤᱱᱫ ᱠᱞᱟᱵᱽ ᱯᱮᱴ ᱠᱷᱟᱥᱟ ᱨᱮᱱ ᱯᱨᱮᱥᱤᱰᱮᱱᱴ ᱠᱟᱱᱟᱭ, ᱚᱫᱷᱭᱚᱠᱥ ᱠᱟᱱᱟᱭ ᱜᱟᱢᱟᱞᱤᱭᱮᱞ ᱦᱮᱢᱵᱨᱚᱢ, ᱩᱱᱤ ᱫᱚ ᱟᱹᱰᱤ ᱨᱚᱦᱚᱥᱭᱚᱢᱚᱭ ᱛᱟᱹᱨᱤᱠᱟᱛᱮ ᱞᱟᱯᱟᱛᱟ ᱟᱠᱟᱱᱟ᱾ ᱞᱟᱯᱟᱛᱟ ᱪᱮᱫ ᱞᱮᱠᱟᱛᱮ ᱦᱩᱭᱱᱟ ᱟᱨ ᱚᱠᱟ ᱠᱷᱚᱱ ᱞᱟᱯᱟᱛᱟᱭᱮᱱᱟ, ᱚᱱᱟ ᱱᱟᱦᱟᱜ ᱱᱚᱣᱟ ᱯᱮᱯᱟᱨ ᱠᱟᱴᱤᱝ ᱨᱮ ᱟᱯᱮ ᱥᱟᱱᱟᱢ ᱠᱚᱧ ᱯᱟᱲᱦᱟᱣ ᱟᱸᱡᱚᱢ ᱟᱯᱮ ᱠᱟᱱᱟ᱾ ᱚᱞ ᱟᱠᱟᱱᱟ, ᱵᱷᱟᱡᱽᱯᱟ ᱱᱮᱛᱟ ᱜᱟᱢᱟᱨᱤᱭᱟᱞ ᱦᱮᱢᱵᱨᱚᱢ, ᱱᱚᱰᱮ ᱯᱟᱥᱮ ᱥᱯᱮᱞᱤᱝ ᱢᱤᱥᱴᱮᱠ ᱦᱩᱭ ᱟᱠᱟᱱᱟ, ᱜᱟᱢᱟᱞᱤᱭᱟᱞ ᱦᱮᱢᱵᱨᱚᱢ रहस्यमय तरीके से लापता, पत्नी ने की शिकायत। ᱟᱨ ᱞᱟᱦᱟ ᱥᱮᱫ ᱪᱮᱫ ᱚᱞ ᱟᱠᱟᱱᱟ, ᱱᱚᱣᱟ ᱠᱷᱚᱵᱚᱨ ᱫᱚ ᱵᱟᱨᱦᱮᱴ ᱠᱷᱚᱱ ᱥᱚᱝᱵᱟᱫᱫᱟᱛᱟ, ᱚᱠᱟ ᱱᱚᱣᱟ ᱠᱷᱚᱵᱚᱨ ᱠᱟᱜᱚᱡᱽ ᱨᱮᱱ ᱥᱚᱝᱵᱟᱫᱫᱟᱛᱟ ᱠᱟᱱᱟ, ᱩᱱᱤ ᱛᱩᱢᱟᱹᱞ ᱟᱠᱟᱫᱟ ᱟᱨ ᱪᱷᱟᱯᱟᱣ ᱟᱠᱟᱫᱟ, ᱢᱮᱱ ᱟᱠᱟᱫᱟ ᱠᱚ ᱵᱟᱨᱦᱮᱴ ᱥᱟᱦᱮᱵᱽᱜᱚᱸᱡᱽ ᱯᱨᱚᱛᱤᱱᱤᱫᱷᱤ, ᱭᱟᱱᱤ बरहेट के भाजपा नेता गमरियल हेम्ब्रम रहस्यमय ढंग से लापता हो गए हैं। थाना क्षेत्र के खेरवा पंचायत की मुखिया विनीता टुडू ने थाना में आवेदन देकर गमालियल हेम्ब्रम के लापता होने की शिकायत की है। गमालियल हेम्ब्रम भाजपा की राजनीति में सक्रिय रहने के अलावा स्थानीय जय हिंद क्लब के अध्यक्ष भी हैं। उन्होंने 2019 में बरहेट सीट से आजसू के टिकट पर विधानसभा चुनाव भी लड़े थे। पत्नी ने आवेदन में कहा है कि बीते 15 अप्रैल को सुबह 6 बजे चार पहिया वाहन से पति गमालियल हेम्ब्रम दुमका जाने की बात कहकर गांव से निकले थे। इनके साथ खेरवा गांव के ही उनके साथी जहांगीर मोमिन भी हैं। बीते 17 अप्रैल को फोन पर उन्होंने अपना कपड़ा गाड़ी से दुमका भेजवा देने की बात कही। यह भी कहा है कि दुमका में कपड़ा रिसीव कर लेंगे। उन्होंने बताया था कि बीते 18 अप्रैल को देवघर से फ्लाइट पकड़कर दिल्ली जाएंगे। इसके बाद बीते 19 अप्रैल से उनका और उनके साथी दोनों का मोबाइल स्विच ऑफ बताने लगा। इसके परिजन चिंतित हो गए। परिजनों ने काफ़ी खोजबीन की, लेकिन कुछ भी पता नहीं चला। इधर मुखिया विनीता टुडू ने घटना के बारे में जानकारी लेने के लिए इस संवाददाता से सोमवार की शाम को उनके मोबाइल पर संपर्क करने का प्रयास किया, हालांकि उन्होंने मोबाइल रिसीव नहीं किया। इधर शाम करीब 5:30 बजे उनके आवास जाने पर आसपास के लोगों ने बताया कि अभी कुछ देर पहले ही वाहन से मुखिया कहीं निकली है, शायद वे अपने पति की तलाश करने कहीं निकली होगी। इनके घर पर कोई सदस्य नहीं था। इसी बीच थाना प्रभारी पवन कुमार ने बताया कि इस मामले में शिकायत मिली है। स्टेशन डायरी में एंट्री कर मामले की सरगर्मी से छानबीन की जा रही है। मोबाइल लोकेशन आदि ट्रेस किया जा रहा है। ᱛᱚ ᱱᱚᱜᱼᱚᱭ ᱱᱤᱱᱟᱹᱜ ᱜᱟᱱ ᱠᱷᱚᱵᱚᱨ ᱛᱟᱦᱮᱸ ᱠᱟᱱᱟ, ᱢᱮᱱᱠᱷᱟᱱ ᱱᱚᱣᱟ ᱠᱷᱚᱵᱚᱨ ᱛᱤᱱᱟᱹᱜ ᱜᱟᱱ ᱥᱟᱹᱨᱤᱭᱟ ᱥᱮ ᱛᱤᱱᱟᱹᱜ ᱮᱲᱮᱭᱟ, ᱱᱚᱣᱟ ᱫᱚ ᱵᱟᱵᱚᱱ ᱞᱟᱹᱭ ᱫᱟᱲᱮᱭᱟᱜ ᱠᱟᱱᱟ᱾ ᱪᱮᱫᱟᱜ ᱛᱮ ᱚᱠᱟ ᱯᱮᱯᱟᱨ ᱠᱟᱴᱤᱝ ᱟᱯᱮ ᱥᱟᱱᱟᱢ ᱠᱚ ᱧᱮᱞ ᱦᱚᱪᱚᱭᱮᱫ ᱯᱮᱭᱟ, ᱱᱚᱣᱟ ᱚᱱᱟ ᱵᱟᱝ ᱚᱞ ᱠᱟᱱᱟ ᱚᱠᱟᱴᱟᱜ ᱠᱷᱚᱵᱚᱨ ᱠᱟᱜᱚᱡᱽ ᱨᱮᱭᱟᱜ ᱱᱚᱣᱟ ᱯᱮᱯᱟᱨ ᱠᱟᱴᱤᱝ ᱠᱟᱱᱟ, ᱦᱤᱱᱫᱩᱥᱛᱟᱱ ᱠᱟᱱᱟ, ᱯᱨᱚᱵᱷᱟᱛ ᱠᱷᱚᱵᱚᱨ ᱠᱟᱱᱟ ᱥᱮ ᱫᱚᱭᱱᱤᱠ ᱡᱟᱜᱽᱨᱚᱱ ᱠᱟᱱᱟ, ᱱᱚᱣᱟ ᱯᱩᱥᱴᱟᱹᱣ ᱛᱮ ᱵᱟᱝ ᱧᱮᱞ ᱧᱟᱢᱚᱜ ᱠᱟᱱᱟ᱾ ᱛᱚ ᱮᱱᱦᱚᱸ ᱚᱠᱟ ᱠᱷᱚᱵᱚᱨ ᱦᱤᱡᱩᱜ ᱠᱟᱱᱟ ᱡᱮ ᱩᱱᱤ ᱫᱚ ᱢᱤᱫᱴᱟᱝ ᱨᱚᱦᱚᱥᱭᱚᱢᱚᱭ ᱛᱟᱹᱨᱤᱠᱟ, ᱢᱮᱛᱟᱜ ᱢᱮ ᱦᱟᱦᱟᱲᱟᱣᱟᱱᱟᱜ ᱛᱟᱹᱨᱤᱠᱟ ᱛᱮ ᱩᱱᱤ ᱞᱟᱯᱟᱛᱟᱣ ᱠᱟᱱᱟ, ᱱᱤᱛ ᱦᱟᱹᱵᱤᱡ ᱵᱟᱭ ᱧᱟᱢ ᱠᱟᱱᱟ᱾ ᱟᱯᱮ ᱥᱟᱱᱟᱢ ᱠᱚ ᱱᱚᱣᱟ ᱵᱷᱤᱰᱤᱭᱳ ᱨᱮ ᱡᱩᱫᱤ ᱩᱱᱤ ᱵᱟᱵᱚᱫ ᱨᱮ ᱡᱟᱦᱟᱱᱟᱜ ᱯᱮ ᱵᱟᱲᱟᱭ ᱠᱷᱟᱡ, ᱠᱚᱢᱮᱱᱴ ᱠᱟᱛᱮ ᱞᱟᱹᱭ ᱛᱟᱵᱚᱱ ᱯᱮ, ᱥᱮ ᱱᱚᱣᱟ ᱵᱟᱨᱦᱮᱴ ᱪᱷᱮᱛᱨᱚ ᱨᱮᱱ ᱠᱟᱱ ᱠᱷᱟᱡ ᱯᱮ ᱟᱨ ᱱᱚᱣᱟ ᱵᱷᱤᱰᱤᱭᱳ ᱯᱮ ᱧᱮᱞᱮᱫ ᱠᱟᱱ ᱠᱷᱟᱡ, ᱥᱟᱹᱨᱤ ᱠᱟᱛᱷᱟ ᱪᱮᱫ ᱠᱟᱱᱟ ᱚᱱᱟ ᱠᱚᱢᱮᱱᱴ ᱨᱮ ᱡᱟᱹᱨᱩᱲ ᱯᱮ ᱞᱟᱹᱭ ᱛᱟᱵᱚᱱᱟ᱾ ᱟᱨ ᱡᱟᱦᱟᱸᱭ ᱟᱨᱦᱚᱸ ᱵᱟᱹᱲᱛᱤ ᱵᱟᱰᱟᱭ ᱡᱚᱝ ᱯᱮ ᱢᱮᱱᱮᱫ ᱠᱟᱱ ᱠᱷᱟᱡ ᱦᱚᱸ ᱠᱚᱢᱮᱱᱴ ᱛᱟᱵᱚᱱ ᱯᱮ᱾ ᱛᱮᱦᱮᱧᱟᱜ ᱵᱷᱤᱰᱤᱭᱳ ᱱᱚᱰᱮ ᱵᱚᱱ ᱢᱩᱪᱟᱹᱫᱟ, ᱟᱨ ᱵᱚᱱ ᱧᱟᱯᱟᱢᱟ ᱱᱟᱦᱟᱜ ᱫᱟᱨᱟᱭ ᱠᱟᱱ ᱵᱷᱤᱰᱤᱭᱳ ᱨᱮ᱾